ᱱᱩᱠᱩ ᱦᱚᱲ ᱫᱚ ᱟᱱᱠᱷᱟ ᱛᱮᱫᱚ ᱵᱟᱝ ᱠᱚ ᱡᱟᱣᱨᱟ ᱟᱠᱟᱱᱟ᱾ ᱱᱚᱰᱮ ᱦᱟᱥᱟ ᱤᱫᱤ ᱠᱟᱛᱮ ᱫᱟᱞ ᱛᱟᱯᱟᱢ ᱦᱩᱭᱱᱟ᱾ ᱱᱚᱣᱟ ᱜᱷᱚᱴᱚᱱᱟ ᱫᱚ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱡᱤᱞᱟᱹ ᱨᱮᱱᱟᱜ ᱢᱤᱫ ᱟᱹᱛᱩ ᱯᱚᱸᱰᱮ ᱦᱟᱥᱟ ᱜᱚᱨᱟᱢ ᱵᱷᱤᱛᱤᱨ ᱨᱮᱜᱮ ᱡᱚᱱᱰᱨᱟ ᱜᱚᱰᱟ ᱨᱮᱱᱟᱜ ᱠᱟᱱᱟ᱾ ᱱᱚᱰᱮ ᱢᱤᱫ ᱦᱚᱲ ᱵᱩᱜᱤ ᱫᱷᱟᱨᱟ ᱠᱚ ᱫᱟᱞ ᱠᱮᱫᱮᱭᱟ, ᱚᱱᱟ ᱤᱫᱤ ᱠᱟᱛᱮ ᱦᱚᱲ ᱠᱚ ᱡᱟᱣᱨᱟ ᱟᱠᱟᱱᱟ᱾ ᱪᱮᱫ ᱠᱟᱱᱟ ᱟᱥᱚᱞ ᱜᱷᱚᱴᱚᱱᱟ ᱫᱚ, ᱧᱮᱞ ᱞᱮᱜᱮ ᱵᱚᱱ᱾ ᱫᱮᱞᱟ ᱠᱷᱚᱵᱚᱨ ᱞᱚᱞᱚ ᱞᱚᱞᱚ᱾ ᱱᱚᱰᱮ ᱱᱚᱣᱟ ᱱᱤᱝᱠᱟᱹᱜ ᱠᱟᱱᱟ, ᱱᱚᱰᱮ ᱢᱟᱢᱞᱟ ᱦᱩᱭᱩᱜ ᱠᱟᱱᱟ ᱚᱛ ᱦᱟᱥᱟ ᱨᱮᱭᱟᱜ᱾ ᱡᱟᱠ ᱜᱮ ᱱᱚᱣᱟ ᱢᱟᱢᱞᱟ ᱪᱟᱞᱟᱜ ᱠᱟᱱᱟ 2018 ᱠᱷᱚᱡᱟᱜ᱾ ᱱᱚᱰᱮ ᱢᱟᱱᱮ ᱡᱟᱦᱟᱸ ᱜᱮ ᱱᱟᱦᱟᱜ ᱵᱚᱱ ᱢᱮᱱᱟ, ᱢᱤᱫᱴᱤᱡ ᱢᱟᱱᱴᱩ ᱥᱤᱝ ᱠᱟᱛᱮᱫ ᱢᱤᱫᱴᱤᱡ ᱦᱚᱲᱮ ᱛᱟᱦᱮᱸ ᱠᱟᱱᱟ, ᱵᱤᱞᱰᱟᱨᱚᱜ ᱠᱟᱱᱟ ᱪᱮ ᱪᱤᱞᱤ ᱠᱟᱱᱟ ᱱᱟᱦᱟᱜ, ᱩᱱᱤ ᱜᱮ ᱱᱚᱰᱮ ᱚᱱᱟ ᱯᱷᱟᱨᱡᱤ ᱛᱟᱹᱨᱤᱠᱟᱛᱮ ᱠᱤᱨᱤᱧ ᱟᱹᱠᱷᱨᱤᱧ ᱟᱠᱟᱫ ᱠᱚ 2020 ᱨᱮ᱾ ᱟᱨ ᱱᱩᱠᱩ ᱛᱮᱦᱮᱧ ᱡᱟᱦᱟᱸᱭ ᱠᱚ ᱦᱮᱡ ᱞᱮᱱᱟ ᱛᱟᱦᱮᱸᱫ, ᱱᱩᱠᱩ ᱫᱚ ᱡᱚᱵᱚᱨᱫᱚᱥᱛᱤ ᱠᱚ ᱫᱟᱹᱵᱤᱭᱮᱫᱼᱟ ᱠᱚ ᱡᱮ ᱢᱮᱱᱛᱮ ᱠᱟᱜᱚᱡᱽ ᱛᱮᱭᱟᱨ ᱟᱠᱟᱱᱟ ᱛᱟᱞᱮ, ᱦᱟᱱᱟ ᱛᱮᱭᱟᱨ ᱟᱠᱟᱱᱟ, ᱱᱚᱣᱟ ᱛᱮᱭᱟᱨ ᱟᱠᱟᱱᱟ, ᱟᱯᱮ ᱫᱚ ᱠᱮᱥ ᱠᱟᱛᱷᱟ ᱠᱚᱫᱚ ᱮᱲᱮ ᱠᱟᱛᱷᱟ ᱯᱮ ᱨᱚᱲᱮᱫᱼᱟ ᱯᱮ᱾ ᱚᱱᱟ ᱤᱫᱤ ᱠᱟᱛᱮᱱ ᱛᱮᱦᱮᱧ ᱫᱚ ᱡᱚᱵᱚᱨ ᱠᱟᱹᱢᱤ ᱥᱟᱱᱟ ᱠᱚ ᱠᱟᱱ ᱛᱟᱦᱮᱸᱫ, ᱟᱨ ᱚᱱᱟ ᱤᱫᱤ ᱠᱟᱛᱮᱱ ᱱᱮᱭᱟᱣ ᱛᱟᱯᱟᱢ ᱦᱚᱸᱠᱚ ᱱᱮᱭᱟᱣ ᱛᱟᱯᱟᱢ ᱠᱮᱫ ᱠᱚᱣᱟ᱾ ᱤᱧᱟᱹᱜ ᱥᱟᱢᱟᱝ ᱨᱮᱜᱮ, ᱟᱹᱞᱤᱧ ᱦᱚᱸᱞᱤᱧ ᱛᱟᱦᱮᱸ ᱠᱟᱱ ᱜᱮᱭᱟ, ᱧᱮᱞ ᱞᱮᱫ ᱠᱚᱣᱟᱞᱤᱧ, ᱠᱤᱪᱷᱩ ᱵᱷᱤᱰᱤᱭᱳ ᱦᱚᱸ ᱵᱮᱱᱟᱣ ᱟᱠᱟᱱᱟ᱾ ᱟᱫᱚ ᱡᱟᱦᱟᱸᱭ ᱠᱚ ᱫᱟᱞ ᱠᱮᱫᱮᱭᱟ, ᱩᱱᱤ ᱦᱚᱲ ᱫᱚ ᱚᱠᱚᱭ ᱠᱟᱱᱟᱭ? ᱩᱱᱤ ᱡᱟᱦᱟᱸᱭ ᱱᱟᱦᱟᱜ ᱦᱟᱥᱟ ᱠᱚ ᱫᱟᱹᱵᱤᱭᱮᱫᱼᱟ, ᱩᱱᱠᱩᱣᱟᱜ ᱚᱝᱥᱚ ᱨᱤᱱᱤᱡ ᱜᱮ ᱢᱤᱫᱴᱤᱡ ᱜᱤᱫᱽᱨᱟᱹ ᱠᱟᱱᱟᱭ ᱱᱟᱦᱟᱜ ᱩᱱᱤ ᱦᱚᱸ᱾ ᱟᱪᱪᱷᱟ᱾ ᱦᱳᱭ, ᱦᱟᱥᱟ ᱢᱟᱹᱞᱤᱠ ᱠᱟᱱᱟᱭ᱾ ᱟᱨ ᱱᱚᱜᱼᱚ ᱱᱚᱣᱟ ᱢᱟᱢᱞᱟ ᱫᱚ ᱱᱤᱛᱚᱜ ᱠᱷᱚᱱᱟᱜ ᱫᱚ ᱵᱟᱝᱟ, ᱟᱠᱚᱨᱮᱱ ᱦᱟᱯᱲᱟᱢ ᱥᱚᱢᱚᱭ ᱠᱷᱚᱱᱟᱜ ᱱᱮᱭᱟᱣ ᱨᱚᱯᱚᱲ ᱛᱟᱦᱮᱸ ᱠᱟᱱᱟ ᱱᱚᱣᱟ ᱦᱟᱥᱟ ᱠᱷᱟᱹᱛᱤᱨ ᱫᱚ᱾ ᱛᱮᱦᱮᱧ ᱱᱩᱠᱩ ᱜᱤᱫᱽᱨᱟᱹ ᱠᱚ ᱛᱟᱠᱚ ᱠᱚ ᱞᱟᱹᱲᱦᱟᱹᱭ ᱠᱟᱱᱟ ᱠᱚ᱾ ᱟᱫᱚ ᱱᱩᱭ ᱫᱟᱞ ᱨᱮᱭᱟᱜ ᱠᱷᱚᱵᱚᱨ ᱫᱚ ᱚᱠᱚᱭ ᱵᱷᱮᱡᱟ ᱟᱫ ᱠᱚᱣᱟᱭ ᱯᱩᱞᱤᱥ ᱫᱚ? ᱟᱹᱞᱤᱧ ᱜᱮᱞᱤᱧ ᱠᱷᱚᱵᱚᱨᱟᱫ ᱠᱚᱣᱟᱞᱤᱧ᱾ ᱟᱹᱞᱤᱧ 100 ᱱᱟᱢᱵᱟᱨ ᱨᱮᱞᱤᱧ ᱰᱟᱭᱮᱞ ᱠᱮᱜᱼᱟ᱾ ᱰᱟᱭᱮᱞ ᱠᱟᱛᱮᱱ ᱵᱟᱰᱟᱭ ᱦᱚᱪᱚ ᱠᱮᱫ ᱠᱚᱣᱟᱞᱤᱧ ᱡᱮ ᱵᱟᱝ, ᱚᱱᱠᱟ ᱱᱚᱝᱠᱟ ᱱᱚᱰᱮ ᱠᱟᱹᱢᱤ ᱞᱟᱹᱜᱤᱫ ᱛᱮᱠᱚ ᱦᱮᱡ ᱟᱠᱟᱱᱟ ᱟᱨ ᱡᱚᱵᱚᱨ ᱠᱚ ᱠᱟᱹᱢᱤᱭᱮᱫᱼᱟ, ᱢᱟᱱᱮ ᱠᱚ ᱠᱷᱟᱱ ᱫᱚ ᱱᱮᱭᱟᱣ ᱛᱟᱯᱟᱢ ᱫᱷᱟᱹᱵᱤᱡ ᱠᱚ ᱪᱮᱥᱴᱟᱭᱮᱫᱼᱟ ᱠᱚ, ᱠᱚᱨᱟᱣᱮᱫᱼᱟ ᱠᱚ᱾ ᱟᱫᱚ ᱱᱚᱣᱟ ᱡᱟᱦᱟᱸ ᱠᱚ ᱦᱟᱥᱟ ᱠᱚ ᱨᱮᱡᱮᱫ ᱵᱚᱱ ᱫᱚ, ᱮᱱᱠᱷᱟᱱ ᱱᱚᱣᱟ ᱨᱮᱫᱚ ᱟᱵᱚᱨᱮᱱ ᱟᱹᱛᱩ ᱦᱚᱲ ᱠᱚ, ᱴᱚᱞᱟ ᱦᱚᱲ ᱠᱚ ᱜᱚᱲᱚ ᱜᱚᱯᱚᱲᱚ ᱨᱮ ᱢᱮᱱᱟᱜ ᱠᱚᱣᱟ ᱪᱮ ᱵᱟᱝ? ᱩᱱᱠᱩ ᱦᱚᱸ ᱜᱚᱲᱚ ᱜᱚᱯᱚᱲᱚ ᱢᱮᱱᱟᱜ ᱠᱚᱣᱟ, ᱡᱚᱛᱚ ᱠᱚᱜᱮ ᱢᱮᱱᱟᱜ ᱠᱚᱣᱟ, ᱴᱚᱞᱟ ᱨᱮᱱ ᱦᱚᱸ ᱢᱮᱱᱟᱜ ᱠᱚᱜᱮᱭᱟ᱾ ᱟᱨ ᱥᱟᱶ ᱥᱟᱶᱛᱮ ᱤᱧ ᱢᱮᱱᱟ, ᱱᱚᱣᱟ ᱤᱫᱤ ᱠᱟᱛᱮᱫ ᱫᱚ ᱦᱟᱭ ᱠᱳᱨᱴ ᱨᱮ ᱠᱮᱥ ᱦᱚᱸ ᱪᱟᱞᱟᱜ ᱠᱟᱱᱟ᱾ ᱟᱨ ᱩᱱᱠᱩ ᱠᱮᱥ ᱠᱟᱛᱷᱟ ᱵᱟᱝ ᱠᱚ ᱢᱟᱱᱟᱣ ᱵᱟᱛᱟᱜ ᱠᱟᱱᱟ ᱟᱨ ᱠᱚ ᱢᱮᱱᱮᱫ, "ᱟᱯᱮ ᱫᱚ ᱮᱲᱮ ᱠᱟᱛᱷᱟ ᱯᱮ ᱨᱚᱲᱮᱫᱼᱟ ᱯᱮ᱾" ᱟᱪᱪᱷᱟ, ᱱᱚᱰᱮ ᱪᱮᱫ ᱦᱩᱭᱮᱱᱟ? ᱱᱚᱣᱟ ᱦᱟᱥᱟ ᱞᱟᱹᱜᱤᱫ ᱛᱮ ᱛᱮᱦᱮᱧ ᱨᱚᱯᱚᱴᱚ ᱦᱩᱭ ᱧᱚᱜ ᱮᱱᱟ, ᱡᱟᱦᱟᱸ ᱠᱚ ᱠᱤᱨᱤᱧ ᱟᱠᱟᱫ ᱩᱱᱠᱩ ᱥᱟᱞᱟᱜ᱾ ᱟᱫᱚ ᱩᱱᱠᱩ ᱠᱚ ᱢᱮᱱᱟ ᱟᱞᱮᱭᱟᱜ ᱠᱟᱱᱟ, ᱱᱚᱣᱟ ᱢᱟ ᱥᱮᱫᱟᱭ ᱠᱷᱚᱱᱟᱜ ᱟᱞᱮᱭᱟᱜ ᱜᱮ ᱠᱟᱛᱷᱟ, ᱤᱭᱟᱹ ᱠᱟᱱᱟ᱾ ᱢᱟᱲᱟᱝ ᱠᱷᱚᱱᱟᱜ ᱱᱚᱣᱟ ᱠᱮᱥ ᱪᱟᱞᱟᱣ ᱞᱮᱱᱟ ᱛᱟᱦᱮᱸᱫ, ᱚᱱᱛᱮ ᱦᱚᱸ ᱫᱟᱲᱮ ᱦᱮᱡ ᱟᱠᱟᱱᱟ, ᱱᱤᱛᱚᱜ ᱦᱚᱸ ᱟᱨᱚ ᱠᱮᱥ ᱪᱟᱞᱟᱜ ᱠᱟᱱᱟ ᱱᱚᱣᱟ ᱨᱮᱭᱟᱜ᱾ ᱟᱪᱪᱷᱟ, ᱫᱟᱞ ᱫᱚ ᱚᱠᱚᱭ ᱠᱚ ᱫᱟᱞ ᱠᱮᱫᱮᱭᱟ? ᱪᱮᱫ ᱛᱟᱭ ᱧᱩᱛᱩᱢ ᱩᱱᱤᱭᱟᱜ? ᱩᱱᱤᱭᱟᱜ ᱵᱤᱨᱩ ᱢᱩᱨᱢᱩ᱾ ᱵᱤᱨᱩ ᱢᱩᱨᱢᱩ, ᱩᱱᱤ ᱫᱚ ᱟᱯᱮᱭᱤᱡ ᱜᱮ ᱠᱟᱱᱟᱭ? ᱦᱳᱭ, ᱟᱞᱮᱭᱤᱡ ᱠᱟᱱᱟᱭ, ᱵᱟᱹᱵᱩ ᱜᱤᱫᱽᱨᱟᱹ ᱠᱟᱱᱟᱭ᱾ ᱵᱟᱹᱵᱩ ᱜᱤᱫᱽᱨᱟᱹ ᱠᱟᱱᱟᱭ? ᱦᱳᱭ᱾ ᱦᱳᱭ᱾ ᱟᱪᱪᱷᱟ, ᱟᱪᱪᱷᱟ, ᱮᱱᱠᱷᱟᱱ ᱱᱚᱰᱮ ᱫᱚ ᱡᱚᱵᱚᱨ ᱛᱮ ᱩᱱᱠᱩ ᱱᱟᱦᱟᱜ ᱠᱚ ᱫᱚᱠᱷᱚᱞ ᱜᱚᱫ ᱟᱠᱟᱜᱼᱟ? ᱦᱳᱭ, ᱡᱚᱵᱚᱨ ᱛᱮᱜᱮ ᱠᱚ ᱫᱚᱠᱷᱚᱞ ᱟᱠᱟᱫ ᱩᱱᱠᱩ ᱫᱚ᱾ ᱦᱳᱭ, ᱱᱚᱣᱟ ᱡᱟᱦᱟᱸ ᱠᱚ ᱧᱮᱞᱚᱜ ᱠᱟᱱᱟ, ᱩᱱᱠᱩ ᱫᱚ, ᱩᱱᱠᱩ ᱜᱮ ᱱᱟᱦᱟᱜ ᱡᱟᱦᱟᱸᱭ ᱠᱚ ᱱᱚᱰᱮ ᱠᱚ ᱫᱚᱠᱷᱚᱞᱮᱜᱼᱟ ᱡᱚᱵᱚᱨ ᱛᱮ, ᱩᱱᱠᱩ ᱜᱮ ᱱᱚᱣᱟ ᱠᱚᱫᱚ ᱠᱚ ᱵᱮᱱᱟᱣ ᱟᱠᱟᱜᱼᱟ᱾ ᱦᱳᱭ, ᱩᱱᱠᱩ ᱜᱮᱠᱚ ᱵᱮᱱᱟᱣ ᱟᱠᱟᱜᱼᱟ ᱟᱨ ᱯᱷᱟᱨᱡᱤ ᱛᱟᱹᱨᱤᱠᱟ ᱛᱮᱠᱚ ᱵᱮᱱᱟᱣ ᱟᱠᱟᱜᱼᱟ᱾ ᱠᱟᱜᱚᱡᱽ ᱡᱚᱛᱚ ᱯᱷᱟᱨᱡᱤ ᱵᱟᱞᱟ ᱠᱟᱱᱟ, ᱡᱟᱦᱟᱸ ᱚᱨᱤᱡᱤᱱᱟᱞ ᱵᱟᱞᱟ ᱫᱚ ᱚᱱᱟ ᱢᱮᱱᱟᱜᱼᱟ, ᱚᱱᱟ ᱟᱫᱷᱟᱨ ᱛᱮ ᱟᱯᱱᱟᱨ ᱫᱚ ᱱᱮᱭᱟᱣ ᱦᱩᱭᱩᱜ ᱠᱟᱱᱟ᱾ ᱟᱫᱚ ᱛᱤᱱᱟᱹᱜ ᱫᱤᱱ ᱟᱹᱫᱤᱵᱟᱹᱥᱤ ᱫᱚ ᱦᱟᱥᱟ ᱵᱚᱱ ᱨᱮᱡ ᱦᱚᱪᱚᱜ, ᱮᱲᱮ ᱦᱚᱪᱚᱜ ᱟᱵᱚᱱ? ᱡᱷᱟᱲᱠᱷᱚᱸᱰ ᱞᱮᱠᱟᱱ ᱚᱱᱩᱥᱩᱪᱤᱛ ᱨᱟᱡᱽ ᱨᱮᱱᱟᱜ ᱚᱱᱩᱥᱩᱪᱤᱛ ᱡᱮᱞᱟ ᱨᱮ ᱱᱚᱝᱠᱟᱱ ᱜᱷᱚᱴᱚᱱᱟ ᱦᱩᱭᱩᱜ ᱠᱟᱱᱟ, ᱮᱱᱠᱷᱟᱱ ᱮᱴᱟᱜ ᱨᱮᱢᱟ ᱪᱮᱫ ᱦᱩᱭᱩᱜᱼᱟ ᱟᱹᱫᱤᱵᱟᱹᱥᱤ ᱠᱚᱣᱟᱜ? ᱚᱱᱟ ᱦᱚᱸ ᱯᱚᱸᱰᱮ ᱦᱟᱥᱟ ᱞᱮᱠᱟᱱ ᱜᱚᱨᱟᱢ ᱨᱮ, ᱡᱟᱦᱟᱸ ᱨᱮᱫᱚ ᱯᱟᱨᱜᱟᱱᱟ ᱦᱚᱸ ᱢᱮᱱᱟᱭᱟ, ᱥᱚᱝᱵᱤᱫᱷᱟᱱ ᱵᱟᱲᱟᱭ ᱵᱷᱚᱫᱨᱟᱱ ᱠᱚ ᱢᱮᱱᱟᱜ ᱠᱚᱣᱟ᱾ ᱯᱚᱸᱰᱮ ᱦᱟᱥᱟ ᱜᱚᱨᱟᱢ ᱵᱷᱤᱛᱤᱨ ᱨᱮᱜᱮ ᱯᱩᱞᱤᱥ ᱥᱴᱮᱥᱚᱱ ᱦᱚᱸ ᱢᱮᱱᱟᱜᱼᱟ, ᱢᱩᱠᱷᱤᱭᱟᱹ ᱦᱚᱸ ᱱᱚᱣᱟ ᱟᱹᱛᱩ ᱨᱮᱜᱮ ᱢᱮᱱᱟᱭᱟ᱾ ᱮᱱ ᱠᱟᱛᱮᱫ ᱦᱚᱸ ᱱᱚᱝᱠᱟ ᱱᱟᱦᱟᱪᱟᱨ ᱦᱩᱭᱩᱜ ᱠᱟᱱᱟ᱾ ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱯᱮ ᱟᱹᱭᱠᱟᱹᱣᱮᱫᱼᱟ? ᱟᱯᱮᱭᱟᱜ ᱠᱚᱢᱮᱱᱴ ᱮᱢ ᱯᱮ᱾